ᱨᱮ ᱥᱟᱱᱟᱢ ᱜᱟᱛᱮ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱷᱚᱛᱚ ᱠᱚ ᱣᱮᱞᱠᱟᱢ᱾ ᱛᱚ ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱱᱤᱭᱟᱹ ᱪᱮᱱᱮᱞ ᱨᱮ ᱟᱹᱰᱤ ᱟᱭᱢᱟ ᱫᱤᱱ ᱠᱷᱚᱱ ᱜᱮ ᱵᱷᱤᱰᱤᱭᱳ ᱵᱟᱝᱜᱤᱧ ᱟᱯᱞᱳᱰ ᱠᱟᱫᱟ, ᱚᱱᱟ ᱠᱷᱟᱹᱛᱤᱨ ᱛᱮ ᱟᱯᱮ ᱴᱷᱮᱱ ᱯᱷᱨᱮᱱᱰ ᱥᱚᱨᱤ᱾ ᱛᱚ ᱤᱭᱩᱴᱩᱵᱽ ᱨᱮ ᱦᱚᱞᱟ ᱜᱮ ᱢᱤᱫᱴᱤᱝ ᱟᱯᱰᱮᱴ ᱦᱮᱡ ᱟᱠᱟᱱᱟ, ᱚᱱᱟ ᱟᱯᱰᱮᱴ ᱫᱚ ᱡᱷᱚᱛᱚ ᱟᱭᱢᱟ ᱠᱨᱤᱭᱮᱴᱟᱨ ᱴᱷᱮᱱ ᱜᱮ ᱥᱮᱴᱮᱨ ᱟᱠᱟᱱᱟ᱾ ᱚᱱᱟ ᱫᱚ ᱪᱟᱦᱮ ᱚᱠᱚᱭᱟᱜ ᱪᱮᱱᱮᱞ ᱟᱹᱣᱨᱤ ᱢᱚᱱᱤᱴᱟᱭᱡᱮᱥᱚᱱᱚᱜᱼᱟ, ᱪᱟᱦᱮ ᱢᱚᱱᱤᱴᱟᱭᱡᱮᱥᱚᱱ ᱦᱩᱭ ᱟᱠᱟᱱᱟ, ᱡᱷᱚᱛᱚ ᱦᱚᱲ ᱴᱷᱮᱱ ᱜᱮ ᱱᱚᱣᱟ ᱟᱯᱰᱮᱴ ᱫᱚ ᱥᱮᱴᱮᱨ ᱟᱠᱟᱱᱟ᱾ ᱵᱤᱥᱮᱥ ᱠᱟᱛᱮ ᱡᱟᱦᱟᱸᱭ ᱠᱚ ᱴᱷᱮᱱ ᱮᱠᱷᱚᱱᱳ ᱱᱤᱭᱟᱹ ᱟᱯᱰᱮᱴ ᱟᱹᱣᱨᱤ ᱥᱮᱴᱮᱨᱚᱜᱼᱟ, ᱛᱚ ᱟᱥᱟᱭᱮᱫᱟᱹᱧ ᱟᱯᱮᱭᱟᱜ ᱢᱮᱞ ᱢᱟᱫᱽᱫᱷᱚᱢ ᱛᱮ ᱥᱮᱴᱮᱨ ᱟᱠᱟᱱᱟ᱾ ᱛᱚ ᱚᱱᱟ ᱟᱯᱰᱮᱴ ᱫᱚ ᱦᱩᱭᱩᱜ ᱠᱟᱱᱟ, ᱡᱟᱦᱟᱸᱭᱟᱜ ᱪᱮᱱᱮᱞ ᱨᱮ ᱵᱤᱥᱮᱥ ᱠᱟᱛᱮ ᱥᱚᱨᱴ ᱵᱷᱤᱰᱤᱭᱳ ᱠᱚ ᱟᱯᱞᱳᱰ ᱜᱮᱭᱟ ᱠᱚ, ᱵᱤᱥᱮᱥ ᱠᱟᱛᱮ ᱥᱚᱨᱴ ᱵᱷᱤᱰᱤᱭᱳ, ᱥᱚᱨᱴ ᱠᱨᱤᱭᱮᱴᱟᱨ ᱞᱟᱹᱜᱤᱫ, ᱛᱚ ᱱᱩᱠᱩ ᱞᱟᱹᱜᱤᱫ ᱱᱚᱣᱟ ᱟᱯᱰᱮᱴ ᱫᱚ ᱠᱟᱱᱟ᱾ ᱛᱚ ᱟᱯᱮ ᱢᱤᱫᱴᱤᱝ ᱫᱮᱠᱷᱟᱣ ᱟᱯᱮ ᱠᱟᱱ ᱫᱚ ᱚᱱᱮ ᱚᱱᱠᱟᱱ ᱟᱯᱰᱮᱴ, ᱚᱱᱮ ᱚᱱᱟ ᱥᱟᱭᱤᱰ ᱨᱮ ᱧᱮᱞ ᱧᱟᱢᱮᱫ ᱫᱚᱯᱮ, ᱚᱱᱮ ᱚᱱᱟ ᱟᱯᱰᱮᱴ ᱴᱟᱜ ᱦᱮᱡ ᱟᱠᱟᱱᱟ᱾ ᱛᱚ ᱚᱱᱟ ᱟᱯᱰᱮᱴ ᱜᱮ ᱤᱧ ᱟᱯᱮ ᱠᱨᱳᱢ ᱨᱮ ᱤᱫᱤ ᱠᱟᱛᱮ ᱦᱟᱸᱰᱮ ᱰᱤᱥᱠᱟᱥ ᱟᱯᱮᱭᱟᱹᱧ ᱪᱮᱫ ᱟᱯᱰᱮᱴ᱾ ᱛᱚ ᱵᱚᱭᱦᱟ ᱠᱚ, ᱱᱤᱛᱚᱜ ᱤᱧ ᱤᱧᱟᱹᱜ YT studio ᱨᱤᱧ ᱥᱮᱱᱚᱜᱼᱟ᱾ YT studio ᱨᱮ ᱥᱮᱱ ᱞᱮᱠᱷᱟᱱ ᱱᱚᱰᱮ ᱢᱤᱫᱴᱤᱝ ᱢᱮᱞ ᱦᱮᱡ ᱟᱠᱟᱱᱟ ᱡᱮ ᱥᱚᱨᱴ ᱵᱷᱤᱰᱤᱭᱳ ᱤᱫᱤ ᱠᱟᱛᱮ᱾ ᱱᱚᱰᱮ ᱚᱞ ᱢᱮᱱᱟᱜᱼᱟ, ᱥᱟᱵ ᱥᱟᱵ ᱚᱞ ᱢᱮᱱᱟᱜᱼᱟ ᱡᱮ Shorts ads revenue sharing will beginning early to February. To enable this and other update, new update, partner program, terms and available, ᱱᱚᱝᱠᱟ ᱚᱞ ᱢᱮᱱᱟᱜᱼᱟ᱾ ᱛᱚ ᱮᱵᱟᱨᱮ ᱱᱚᱰᱮ ᱰᱤᱥᱢᱤᱥ ᱦᱚᱸ ᱫᱟᱲᱮᱭᱟᱜᱼᱟ ᱯᱮ, ᱞᱟᱨᱱ ᱢᱳᱨ ᱨᱮᱦᱚᱸ ᱴᱤᱯᱟᱹ ᱫᱟᱲᱮᱭᱟᱜᱼᱟ ᱯᱮ᱾ ᱤᱧ ᱞᱟᱨᱱ ᱢᱳᱨ ᱨᱮᱧ ᱴᱤᱯᱟᱹᱭᱟ᱾ ᱛᱚ ᱞᱟᱨᱱ ᱢᱳᱨ ᱨᱮ ᱴᱤᱯᱟᱹ ᱞᱮᱠᱷᱟᱱᱮ ᱟᱯᱮ ᱠᱨᱳᱢ ᱵᱨᱟᱣᱡᱟᱨ ᱤᱫᱤ ᱯᱮ᱾ ᱠᱨᱳᱢ ᱵᱨᱟᱣᱡᱟᱨ ᱚᱱᱞᱟᱭᱤᱱ ᱱᱚᱰᱮ ᱢᱮᱱᱟᱜᱼᱟ New way to earn on YouTube ᱠᱷᱚᱱ ᱟᱯᱮ ᱪᱮᱫ ᱞᱮᱠᱟ ᱠᱟᱛᱮ ᱤᱱᱠᱟᱢ ᱫᱟᱲᱮᱭᱟᱜᱼᱟ ᱯᱮ᱾ ᱟᱨ ᱪᱮᱫ ᱱᱚᱰᱮ ᱚᱞ ᱢᱮᱱᱟᱜᱼᱟ, ᱱᱚᱰᱮ ᱟᱯᱮ ᱱᱚᱰᱮ ᱧᱮᱞ ᱧᱟᱢᱮᱫᱼᱟ ᱯᱮ ᱪᱮᱫ ᱚᱞ ᱢᱮᱱᱟᱜᱼᱟ, ᱫᱟ ᱚᱸᱰᱮ ᱤᱝᱞᱤᱥ ᱛᱮ ᱚᱞ ᱢᱮᱱᱟᱜᱼᱟ ᱡᱮ ᱥᱚᱨᱴ ᱵᱷᱤᱰᱤᱭᱳ ᱤᱫᱤ ᱠᱟᱛᱮ ᱤᱭᱩᱴᱩᱵᱽ ᱯᱟᱨᱴᱱᱟᱨ ᱯᱨᱳᱜᱨᱟᱢ, ᱢᱟᱱᱮ ᱢᱚᱱᱤᱴᱟᱭᱡᱮᱥᱚᱱ ᱤᱫᱤ ᱠᱟᱛᱮ ᱟᱯᱰᱮᱴ ᱟᱹᱜᱩᱭᱮᱫᱟᱭ ᱢᱤᱰ ᱡᱟᱱᱩᱣᱟᱨᱤ ᱠᱷᱚᱱᱟᱜ, ᱚᱱᱟ ᱫᱚ ᱥᱴᱟᱨᱴᱚᱜᱼᱟ ᱞᱟᱹᱭ ᱫᱟᱲᱮᱭᱟᱜᱼᱟ ᱯᱮ᱾ ᱛᱚ ᱟᱨ ᱱᱚᱰᱮ ᱚᱞ ᱢᱮᱱᱟᱜᱼᱟ, ᱟᱹᱰᱤ ᱠᱤᱪᱷᱩ ᱚᱞ ᱢᱮᱱᱟᱜᱼᱟ᱾ ᱛᱚ ᱚᱱᱟ ᱪᱟᱹᱞᱩᱜᱼᱟ ᱛᱤᱥ, ᱵᱤᱜᱤᱱᱤᱝ ᱥᱴᱟᱨᱴᱚᱜᱼᱟ, ᱱᱚᱰᱮ ᱚᱞ ᱢᱮᱱᱟᱜᱼᱟ ᱯᱷᱟᱥᱴ, 1 ᱯᱷᱮᱵᱽᱨᱩᱣᱟᱨᱤ 2023 ᱠᱷᱚᱱᱟᱜ ᱱᱚᱣᱟ ᱫᱚ ᱥᱴᱟᱨᱴᱚᱜᱼᱟ᱾ ᱚᱸᱰᱮ ᱤᱫᱤ ᱠᱟᱛᱮ ᱤᱭᱩᱴᱩᱵᱽ ᱟᱯᱰᱮᱴ ᱠᱟᱢᱤᱝ ᱥᱩᱱ ᱤᱭᱩᱴᱩᱵᱽ ᱨᱮ ᱱᱚᱰᱮ ᱢᱮᱱᱟᱜᱼᱟ, ᱴᱷᱤᱠ ᱟᱪᱷᱮ᱾ ᱱᱚᱰᱮ ᱡᱩᱫᱤ ᱟᱯᱮ ᱢᱤᱫᱴᱮᱱ ᱵᱷᱤᱰᱤᱭᱳ ᱠᱞᱤᱠ ᱟᱯᱮᱭᱟ, ᱛᱚ ᱚᱱᱟ ᱵᱷᱤᱰᱤᱭᱳ ᱴᱟᱜ ᱪᱟᱹᱞᱩᱜᱼᱟ᱾ ᱛᱚ ᱱᱚᱣᱟ ᱰᱟᱭᱨᱮᱠᱴ ᱤᱭᱩᱴᱩᱵᱽ ᱨᱮᱜᱮ ᱪᱟᱞᱟᱜᱼᱟ, ᱛᱚ ᱵᱟᱝ ᱠᱞᱤᱠ ᱨᱮᱭᱟᱜ ᱫᱚᱨᱠᱟᱨ ᱵᱟᱹᱪᱩᱜᱼᱟ᱾ ᱮᱵᱟᱨ ᱱᱚᱰᱮ ᱦᱳᱣᱟᱴᱥ ᱮ ᱱᱤᱭᱩ, ᱮᱵᱟᱨ ᱱᱚᱰᱮ ᱠᱷᱚᱱᱟᱜ ᱪᱮᱛᱟᱱ ᱥᱮᱫ ᱥᱞᱟᱭᱤᱰ ᱠᱟᱛᱮ ᱡᱚᱠᱷᱚᱱ ᱪᱟᱞᱟᱜ ᱟᱯᱮ, ᱟᱯᱮ ᱧᱮᱞ ᱟᱯᱮ more opportunity for more creator today, YouTube 10 way creator to earn money, ᱢᱟᱱᱮ 10ᱴᱤ ᱵᱷᱟᱵᱽᱛᱮ ᱟᱯᱮ ᱤᱭᱩᱴᱩᱵᱽ ᱠᱷᱚᱱᱟᱜ ᱟᱯᱮ ᱟᱨᱱᱤᱝ ᱫᱟᱲᱮᱭᱟᱜᱼᱟ ᱯᱮ, ᱱᱚᱰᱮ ᱚᱞ ᱢᱮᱱᱟᱜᱼᱟ, ᱴᱷᱤᱠ ᱟᱪᱷᱮ᱾ ᱱᱚᱰᱮ ᱚᱞ ᱢᱮᱱᱟᱜᱼᱟ ᱡᱮ YPP open your more creators mid January 2023 ᱠᱷᱚᱱᱟᱜ ᱪᱟᱹᱞᱩᱜᱼᱟ, ᱱᱚᱣᱟ ᱜᱮ ᱚᱞ ᱢᱮᱱᱟᱜᱼᱟ᱾ ᱛᱚ ᱚᱸᱰᱮ ᱚᱞ ᱢᱮᱱᱟᱜᱼᱟ ᱢᱮᱱ ᱡᱤᱱᱤᱥ, ᱜᱮᱴᱤᱝ 1000 ᱥᱟᱵᱥᱠᱨᱟᱭᱵᱟᱨ ᱣᱤᱛᱷ ᱟᱨ 4000 ᱜᱷᱚᱱᱴᱟ ᱵᱷᱮᱞᱤᱰ ᱣᱟᱪ ᱴᱟᱭᱤᱢ, ᱢᱟᱱᱮ ᱞᱟᱥᱴ 12 ᱢᱟᱱᱛᱷ ᱢᱚᱫᱽᱫᱷᱮ, ᱚᱛᱷᱚᱵᱟ ᱟᱨᱚ ᱚᱨ ᱠᱟᱛᱮ ᱚᱞ ᱢᱮᱱᱟᱜᱼᱟ, getting 1000 subscriber with 10 million valid public shorts views the last 90 days. ᱛᱚ ᱱᱚᱣᱟ ᱦᱚᱸ ᱚᱞ ᱢᱮᱱᱟᱜᱼᱟ, ᱢᱟᱱᱮ 1000 ᱥᱟᱵᱥᱠᱨᱟᱭᱵᱟᱨ, ᱢᱟᱱᱮ 10 ᱢᱤᱞᱤᱭᱚᱱ, ᱢᱟᱱᱮ ᱵᱷᱮᱞᱤᱰ ᱯᱟᱵᱽᱞᱤᱠ ᱫᱚᱨᱠᱟᱨ ᱟᱨ ᱪᱮᱫ ᱣᱟᱪ ᱴᱟᱭᱤᱢᱴᱟ᱾ ᱟᱨ ᱱᱚᱰᱮ ᱦᱮᱱᱟᱜᱼᱟ as per October to eligible shorts viewer YPP content᱾ ᱟᱪᱪᱷᱟ, ᱦᱩᱭ ᱦᱚᱪᱚᱱᱚᱜ᱾ ᱧᱮᱞ ᱢᱮ, ᱤᱭᱩᱴᱩᱵᱽ ᱯᱟᱨᱴᱱᱟᱨ ᱯᱨᱳᱜᱨᱟᱢ ᱮᱞᱤᱡᱤᱵᱤᱞᱤᱴᱤ ᱞᱟᱹᱜᱤᱫ ᱫᱚ 1000 ᱥᱟᱵᱥᱠᱨᱟᱭᱵᱟᱨ ᱫᱚ ᱞᱟᱜᱟᱜ ᱜᱮᱭᱟ᱾ ᱟᱨ ᱚᱱᱟ ᱢᱟ ᱢᱟᱲᱟᱝ ᱦᱚᱸ ᱛᱟᱦᱮᱸ ᱠᱟᱱᱟ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱞᱟᱥᱴ 12 ᱢᱟᱱᱛᱷ ᱢᱚᱫᱽᱫᱷᱮ, ᱟᱨ ᱱᱚᱣᱟ ᱦᱚᱸ ᱱᱤᱛᱚᱜ ᱦᱚᱸ ᱢᱮᱱᱟᱜ ᱜᱮᱭᱟ᱾ ᱟᱨ ᱱᱤᱛᱚᱜ ᱱᱚᱣᱟ ᱤᱭᱟᱹ ᱠᱟᱫᱟ ᱥᱩᱫᱷᱩ 1000 ᱥᱟᱵᱥᱠᱨᱟᱭᱵᱟᱨ ᱟᱨ 4000 ᱜᱷᱚᱱᱴᱟ 12 ᱢᱟᱱᱛᱷ ᱢᱚᱫᱽᱫᱷᱮ, ᱚᱛᱷᱚᱵᱟ ᱥᱚᱨᱴ ᱵᱷᱤᱰᱤᱭᱳ ᱞᱟᱹᱜᱤᱫ ᱫᱚ 10 ᱢᱤᱞᱤᱭᱚᱱ ᱞᱟᱜᱟᱜᱼᱟ, ᱢᱟᱱᱮ ᱞᱟᱥᱴ 90 ᱫᱤᱱ, ᱢᱟᱱᱮ 3 ᱪᱟᱸᱫᱳ ᱵᱷᱤᱛᱤᱨ ᱨᱮ 90 ᱰᱮᱡᱽ ᱢᱚᱫᱽᱫᱷᱮ ᱞᱟᱜᱟᱜ ᱛᱟᱢᱟ᱾ ᱛᱚ ᱢᱚᱱᱮᱴᱟᱭᱡᱮᱥᱚᱱ ᱮᱱᱮᱵᱮᱞ ᱞᱟᱹᱜᱤᱫ, ᱢᱟᱱᱮ ᱥᱚᱨᱴ ᱵᱷᱤᱰᱤᱭᱳ ᱞᱟᱹᱜᱤᱫ ᱵᱤᱥᱮᱥ ᱠᱟᱛᱮ᱾ ᱟᱨ ᱱᱚᱣᱟ ᱫᱚ ᱪᱟᱹᱞᱩᱜᱼᱟ ᱛᱤᱱ, in addition the above will be introducing, ᱦᱟᱱᱟ ᱱᱚᱣᱟ ᱚᱞ ᱢᱮᱱᱟᱜᱼᱟ, ᱵᱟᱫ ᱫᱮ᱾ Fun event, early search and super thanks, super chat, super sticker, membership, ᱦᱟᱱᱟ ᱱᱚᱣᱟ ᱵᱟᱝ, ᱱᱚᱣᱟ ᱵᱟᱝ, ᱦᱟᱱᱟ ᱮᱯᱞᱟᱭ᱾ ᱟᱪᱪᱷᱟ, ᱦᱩᱭ ᱦᱚᱪᱚᱱᱚᱜ᱾ ᱱᱚᱰᱮ ᱪᱮᱫ ᱚᱞ ᱢᱮᱱᱟᱜᱼᱟ? ᱟᱨ ᱟᱨᱱ ᱢᱟᱱᱤ ᱚᱱ ᱤᱭᱩᱴᱩᱵᱽ ᱛᱤᱥ ᱠᱷᱚᱱᱟᱜ ᱪᱟᱹᱞᱩᱜᱼᱟ ᱱᱚᱣᱟ ᱫᱚ? 10 ᱢᱤᱞᱤᱭᱚᱱ ᱣᱟᱱᱥ ᱱᱚᱰᱮ ᱚᱞ ᱦᱮᱱᱟᱜᱼᱟ, 1000 ᱥᱟᱵᱥᱠᱨᱟᱭᱵᱟᱨ 12 ᱢᱟᱱᱛᱷ ᱢᱚᱫᱽᱫᱷᱮ, ᱚᱱᱟ ᱥᱚᱢᱚᱭ ᱥᱚᱨᱴ, ᱢᱟᱱᱮ earn money on YouTube Shorts, become eligibility for the YPP with Shorts. ᱚᱸᱰᱮ ᱚᱱᱟ ᱥᱚᱢᱵᱚᱱᱫᱷᱮ ᱮᱠᱥᱯᱞᱮᱱ ᱟᱠᱟᱫᱟ ᱠᱚ᱾ ᱟᱨ ᱪᱮᱫ ᱦᱚᱸ ᱵᱟᱝ, ᱚᱱᱟ ᱡᱮ ᱥᱚᱨᱴ ᱛᱤᱧ ᱫᱮᱠᱷᱟᱣ ᱯᱮ ᱫᱚ, ᱚᱱᱮ ᱚᱱᱟᱜᱮ ᱱᱚᱰᱮ ᱢᱮᱱᱟᱜᱼᱟ, ᱮᱪᱷᱟᱲᱟ ᱟᱨ ᱪᱮᱫ ᱦᱚᱸ ᱵᱟᱹᱪᱩᱜᱼᱟ᱾ ᱛᱚ ᱥᱚᱨᱴ ᱵᱷᱤᱰᱤᱭᱳ ᱞᱟᱹᱜᱤᱫ ᱦᱚᱸ ᱢᱚᱱᱮᱴᱟᱭᱡᱮᱥᱚᱱ ᱥᱴᱟᱨᱴᱚᱜᱼᱟ ᱛᱤᱥ ᱠᱷᱚᱱᱟᱜ? ᱮᱰ ᱨᱮᱵᱷᱮᱱᱤᱭᱩ ᱣᱤᱛᱷ ᱥᱚᱨᱴᱥ ᱠᱷᱚᱱᱟᱜ ᱛᱤᱥ ᱠᱷᱚᱱᱟᱜ ᱥᱴᱟᱨᱴᱚᱜᱼᱟ? 1 ᱯᱷᱮᱵᱽᱨᱩᱣᱟᱨᱤ ᱠᱷᱚᱱᱟᱜ, ᱢᱟᱱᱮ 2023, ᱢᱟᱱᱮ ᱡᱟᱱᱩᱣᱟᱨᱤ ᱠᱷᱚᱱᱟᱜ ᱫᱚ ᱵᱟᱝᱟ, ᱱᱚᱣᱟ ᱢᱟ ᱪᱟᱹᱞᱩᱜ ᱠᱟᱱᱟ 2022 ᱱᱚᱵᱷᱮᱢᱵᱚᱨ ᱥᱮᱫ ᱪᱟᱞᱟᱜ ᱠᱟᱱᱟ᱾ ᱛᱚᱵᱮ ᱚᱱᱟ ᱫᱚ ᱥᱴᱟᱨᱴᱚᱜᱼᱟ 1 ᱯᱷᱮᱵᱽᱨᱩᱣᱟᱨᱤ 2023 ᱠᱷᱚᱱᱟᱜ᱾ ᱦᱮᱸ, ad revenue sharing Shorts beginning 1 February 2023 ᱠᱷᱚᱱᱟᱜ ᱪᱟᱹᱞᱩᱜᱼᱟ᱾ ᱱᱚᱜᱼᱚᱭ ᱛᱚ, starting from 1 February 2023, all new and existing creator YPP become eligibility revenue sharing on ads that are viewed between Shorts in the Shorts feeds as a YPP program, you will need revenue. ᱦᱟᱱᱟ ᱱᱚᱣᱟ ᱮᱢᱚᱱ ᱛᱮ ᱪᱮᱫ ᱦᱚᱸ ᱵᱟᱝ ᱠᱟᱱᱟ ᱚᱱᱟ ᱫᱚ, ᱴᱷᱤᱠ ᱟᱪᱷᱮ᱾ ᱛᱚ ᱟᱨ ᱱᱚᱰᱮ ᱪᱮᱫ ᱦᱚᱸ ᱵᱟᱝᱟ, ᱟᱨ ᱪᱮᱫ ᱦᱚᱸ ᱵᱟᱝᱟ᱾ ᱨᱤᱯᱞᱮᱥᱢᱮᱱᱴ ᱤᱭᱩᱴᱩᱵᱽ ᱥᱚᱨᱴᱥ ᱯᱷᱟᱱᱰ, ᱟᱪᱪᱷᱟ, ᱦᱩᱭ ᱦᱚᱪᱚᱱᱚ᱾ ᱛᱚᱵᱮ ᱥᱴᱟᱨᱴᱚᱜᱼᱟ ᱟᱨ ᱱᱚᱣᱟ ᱨᱮᱱᱟᱜ ᱢᱟᱱᱤ ᱦᱚᱸ ᱧᱟᱢ ᱟᱯᱮ ᱛᱤᱱᱟᱹᱜ 1 ᱯᱷᱮᱵᱽᱨᱩᱣᱟᱨᱤ 2023 ᱠᱷᱚᱱᱟᱜ ᱚᱱᱟ ᱨᱮᱱᱟᱜ ᱢᱚᱱᱤᱴᱟᱭᱡᱮᱥᱚᱱ ᱦᱚᱸ᱾ Thanks ᱪᱮᱫ ᱪᱮᱫ ᱚᱞ ᱞᱮᱱᱟ? More way to earn on, ᱟᱪᱪᱷᱟ, super thanks, super sticker, super thanks ᱠᱷᱚᱱᱟᱜ ᱦᱚᱸ super thanks available short glow starting 10 ᱡᱟᱱᱩᱣᱟᱨᱤ᱾ ᱟᱪᱪᱷᱟ, ᱟᱪᱪᱷᱟ, super thanks available on shorts, ᱢᱟᱱᱮ ᱥᱚᱨᱴᱥ ᱞᱟᱹᱜᱤᱫ ᱫᱚ ᱥᱩᱯᱟᱨ ᱛᱷᱮᱝᱠᱥ ᱛᱤᱥ ᱠᱷᱚᱱᱟᱜ? 10 ᱡᱟᱱᱩᱣᱟᱨᱤ 2023 ᱠᱷᱚᱱᱟᱜ᱾ At same time will start bringing brand shorts creator together to partner, ᱚᱱᱟ ᱥᱚᱵ ᱚᱞ ᱢᱮᱱᱟᱜᱼᱟ, ᱟᱨ ᱪᱮᱫ ᱦᱚᱸ ᱵᱟᱝᱟ᱾ Monetize content with music, ᱟᱪᱪᱷᱟ, ᱢᱤᱭᱩᱡᱤᱠ ᱵᱷᱤᱰᱤᱭᱳ ᱞᱟᱹᱜᱤᱫ ᱪᱮᱫ? We are gradually rolling creator music, yes, my plan explain, ᱟᱪᱪᱷᱟ, ᱦᱩᱭ ᱪᱮᱱᱟ, ᱪᱮᱫ ᱦᱚᱸ ᱵᱟᱝ ᱠᱟᱱᱟ ᱱᱚᱣᱟ ᱫᱚ, ᱥᱮᱨᱚᱠᱚᱢ ᱪᱮᱫ ᱦᱚᱸ ᱵᱟᱝ ᱠᱟᱱᱟ᱾ ᱛᱚ ᱵᱚᱭᱦᱟ ᱠᱚ, ᱤᱭᱩᱴᱩᱵᱽ ᱨᱮᱱᱟᱜ ᱡᱟᱦᱟᱸ ᱟᱯᱰᱮᱴ ᱢᱮᱱᱟᱜᱼᱟ, ᱛᱚ ᱟᱯᱮ ᱱᱚᱰᱮ ᱫᱤᱥᱟᱹ ᱫᱟᱲᱮᱭᱟᱫᱟ ᱯᱮ ᱡᱮ ᱟᱨ ᱵᱮᱥᱤᱠᱟᱞᱤ ᱟᱨ ᱱᱚᱰᱮ ᱫᱚ ᱪᱮᱫ ᱦᱚᱸ ᱵᱟᱹᱪᱩᱜᱼᱟ᱾ ᱚᱱᱮ ᱚᱱᱟ ᱠᱚᱜᱮ ᱢᱮᱱᱟᱜᱼᱟ ᱡᱮ ᱱᱚᱰᱮᱱᱟᱜ ᱢᱮᱱ ᱦᱩᱭᱩᱜ ᱠᱟᱱ ᱛᱟᱯᱮᱭᱟ ᱡᱮ ᱥᱚᱨᱴ ᱵᱷᱤᱰᱤᱭᱳ ᱞᱟᱹᱜᱤᱫ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ, ᱡᱟᱦᱟᱸ ᱢᱟᱱᱮ ᱮᱢᱱᱤ ᱞᱚᱝ ᱵᱷᱤᱰᱤᱭᱳ ᱞᱟᱹᱜᱤᱫ ᱫᱚ ᱛᱟᱦᱮᱸ ᱠᱟᱱᱟ, ᱟᱨ ᱥᱚᱨᱴ ᱵᱷᱤᱰᱤᱭᱳ ᱞᱟᱹᱜᱤᱫ ᱫᱚ ᱢᱟᱱᱮ 10 ᱢᱤᱞᱤᱭᱚᱱ ᱨᱮ ᱫᱚᱨᱠᱟᱨ᱾ 10 ᱢᱤᱞᱤᱭᱚᱱ ᱢᱟᱱᱮ ᱵᱷᱟᱵᱟᱣ ᱫᱟᱲᱮᱭᱟᱜ ᱠᱟᱱᱟ, 1 ᱢᱤᱞᱤᱭᱚᱱ ᱨᱮ ᱛᱤᱱᱟᱹᱜ? 10 ᱞᱟᱠᱷ᱾ ᱟᱨ 10 ᱢᱤᱞᱤᱭᱚᱱ ᱢᱟᱱᱮ 100, ᱢᱟᱱᱮ 1 ᱠᱳᱴᱤ ᱨᱮ, 1 ᱠᱳᱴᱤ ᱨᱮ, ᱢᱟᱱᱮ ᱞᱟᱥᱴ 90 ᱰᱮᱡᱽ ᱢᱚᱫᱽᱫᱷᱮ᱾ ᱛᱚ ᱯᱨᱚᱵᱞᱮᱢ ᱵᱟᱝᱟ᱾ ᱛᱚ ᱚᱱᱟ ᱢᱤᱫᱴᱮᱱ ᱟᱯᱰᱮᱴ ᱟᱹᱜᱩ ᱠᱟᱫᱟᱭ, ᱛᱚ ᱠᱳᱱᱳ ᱯᱨᱚᱵᱞᱮᱢ ᱵᱟᱝᱟ᱾ ᱥᱚᱨᱴ ᱵᱷᱤᱰᱤᱭᱳ ᱢᱚᱱᱤᱴᱟᱭᱡᱮᱥᱚᱱ 1 ᱯᱷᱮᱵᱽᱨᱩᱣᱟᱨᱤ 2023 ᱠᱷᱚᱱᱟᱜ ᱥᱴᱟᱨᱴᱚᱜᱼᱟ, ᱴᱷᱤᱠ ᱜᱮᱭᱟ᱾ ᱛᱚ ᱱᱚᱰᱮ ᱪᱮᱫ ᱵᱷᱤᱰᱤᱭᱳ ᱢᱮᱱᱟᱜᱼᱟ ᱚᱱᱟ ᱠᱚ ᱫᱤᱥᱟᱹ ᱧᱮᱞ ᱞᱮᱜᱮ ᱯᱮᱥᱮ ᱪᱮᱫ ᱵᱷᱤᱰᱤᱭᱳ ᱠᱟᱱᱟ᱾ ᱛᱚ ᱟᱯᱮ ᱟᱸᱡᱚᱢ ᱧᱟᱢᱮᱫᱼᱟ ᱯᱮ ᱥᱮ ᱵᱟᱝᱟ, ᱵᱟᱝ ᱵᱟᱰᱟᱭ ᱢᱟᱭᱤᱠ᱾ ᱴᱷᱤᱠ ᱜᱮᱭᱟ᱾ First, we're providing new monetization opportunities. Hey creators, today we're announcing exciting updates coming to YouTube. First, we're providing new monetization opportunities and expanded access to more creators with the YouTube Partner Program. YouTube is a place where creators of all types can thrive, so we're building out the program to better reflect that and reward all the amazing content you create. Second, we're rolling out new ways for Shorts creators to sustainably grow on YouTube with ad revenue sharing and Super Thanks. We're also introducing Creator Music, a new destination in YouTube Studio that gives creators easy access to an ever-growing catalog. ᱛᱚ ᱵᱚᱭᱦᱟ ᱠᱚ, ᱤᱱᱟᱹ ᱟᱯᱰᱮᱴ ᱜᱮ ᱤᱭᱩᱴᱩᱵᱽ ᱛᱚᱨᱚᱯ ᱠᱷᱚᱱ ᱛᱟᱦᱮᱸ ᱠᱟᱱᱟ᱾ ᱛᱚ ᱡᱟᱦᱟᱸᱭ ᱪᱮᱱᱮᱞ ᱟᱹᱣᱨᱤ ᱢᱚᱱᱤᱴᱟᱭᱡᱮᱥᱚᱱᱚᱜᱼᱟ, ᱥᱚᱨᱴ ᱵᱷᱤᱰᱤᱭᱳ ᱟᱯᱞᱳᱰ ᱠᱟᱛᱮᱫ ᱦᱚᱸ ᱢᱚᱱᱤᱴᱟᱭᱡᱮᱥᱚᱱ ᱠᱚᱨᱟᱣ ᱫᱟᱲᱮᱭᱟᱜᱼᱟ ᱯᱮ᱾ ᱵᱤᱥᱮᱥ ᱠᱟᱛᱮ ᱤᱧ ᱧᱮᱞ ᱟᱠᱟᱫ ᱠᱚᱣᱟ ᱤᱭᱩᱴᱩᱵᱽ ᱨᱮ ᱟᱵᱚᱣᱟᱜ ᱥᱟᱱᱛᱟᱲᱤ ᱞᱮᱝᱜᱩᱭᱮᱡᱽ ᱛᱮ, ᱢᱟᱱᱮ ᱥᱟᱱᱛᱟᱲᱤ ᱪᱷᱟᱯᱨᱤ ᱠᱩᱲᱤ ᱠᱤᱝᱵᱟ ᱵᱷᱟᱭᱨᱟᱞ ᱥᱚᱨᱴ ᱵᱷᱤᱰᱤᱭᱳ ᱠᱤᱝᱵᱟ ᱟᱯᱮ ᱡᱟᱦᱟᱸᱭ ᱠᱚ ᱥᱚᱨᱴ ᱵᱷᱤᱰᱤᱭᱳ ᱠᱚ ᱵᱷᱟᱜᱤ ᱮᱰᱤᱴᱤᱝ ᱫᱟᱲᱮᱭᱟᱜ ᱜᱮᱭᱟ ᱯᱮ, ᱟᱯᱮ ᱥᱚᱨᱴ ᱵᱷᱤᱰᱤᱭᱳ ᱵᱮᱱᱟᱣ ᱯᱮ᱾ ᱥᱚᱨᱴ ᱵᱷᱤᱰᱤᱭᱳ ᱨᱮ ᱵᱷᱤᱭᱩᱥ ᱟᱪᱪᱷᱟ ᱠᱷᱟᱥᱟ ᱦᱮᱡ ᱞᱮᱠᱷᱟᱱ ᱜᱮ, ᱵᱤᱥᱮᱥ ᱠᱟᱛᱮ ᱢᱤᱫᱴᱮᱱ ᱵᱷᱤᱰᱤᱭᱳ ᱨᱮᱜᱮ ᱵᱷᱤᱭᱩᱥ ᱦᱤᱡᱩᱜᱼᱟ ᱱᱚᱝᱠᱟ ᱫᱚ ᱵᱟᱝᱟ, ᱢᱤᱫᱴᱮᱱ ᱥᱟᱶᱛᱮ ᱵᱟᱨᱭᱟ ᱯᱮᱭᱟ, ᱢᱟᱱᱮ ᱟᱢ ᱦᱚᱭᱛᱳ 20-30ᱴᱤ ᱵᱷᱤᱰᱤᱭᱳ ᱟᱯᱞᱳᱰ ᱠᱮᱫᱟᱢ, 20-30ᱴᱤ ᱨᱮᱜᱮ 1 ᱞᱟᱠᱷ 2 ᱞᱟᱠᱷ ᱠᱟᱛᱮ ᱡᱩᱫᱤ ᱵᱷᱤᱭᱩᱥ ᱢᱮᱱᱟᱜᱼᱟ, ᱚᱱᱠᱟ ᱡᱩᱫᱤ ᱢᱟᱱᱮ 10 ᱢᱤᱞᱤᱭᱚᱱ ᱦᱚᱭᱛᱳ ᱵᱷᱤᱭᱩᱥ ᱦᱮᱡ ᱟᱠᱟᱱᱟ ᱡᱷᱚᱛᱚ ᱠᱚᱛᱮ, ᱛᱟᱦᱚᱞᱮ ᱟᱢᱟᱜ ᱪᱮᱱᱮᱞ ᱢᱚᱱᱤᱴᱟᱭᱡᱮᱥᱚᱱ ᱮᱱᱟ᱾ ᱛᱚ ᱟᱯᱰᱮᱴ ᱵᱷᱟᱜᱤ ᱜᱮᱭᱟ ᱡᱷᱚᱛᱚ ᱦᱚᱲ ᱞᱟᱹᱜᱤᱫ ᱜᱮ᱾ ᱛᱚ ᱟᱹᱰᱤ